ᱠᱟᱹᱦᱱᱤ ᱨᱮᱱᱟᱜ ᱧᱩᱛᱩᱢ ᱯᱮ ᱜᱟᱛᱮ᱾ ᱚᱞ ᱟᱠᱟᱫᱟᱭ ᱨᱩᱯᱪᱟᱸᱫᱽ ᱦᱮᱢᱵᱨᱚᱢ᱾ ᱡᱚᱝᱜᱚᱞ ᱟᱨ ᱵᱷᱚᱸᱫᱚᱨ ᱢᱟᱦᱨᱟᱜ ᱟᱹᱠᱤᱱ᱾ ᱵᱟᱱᱟ ᱦᱚᱲ ᱨᱮᱱ ᱜᱮ ᱵᱟᱨᱭᱟ ᱠᱟᱛᱮ ᱰᱟᱝᱨᱟ᱾ ᱟᱫᱚᱢ ᱦᱤᱞᱳᱜ ᱫᱚᱠᱤᱱ ᱢᱮᱥᱟ ᱠᱚᱣᱟ, ᱟᱫᱚᱢ ᱦᱤᱞᱳᱜ ᱫᱚ ᱵᱷᱤᱱᱟᱹ ᱵᱷᱤᱱᱟᱹ ᱜᱮᱠᱤᱱ ᱟᱹᱛᱤᱧ ᱠᱚᱣᱟ᱾ ᱞᱮᱠᱷᱟ ᱴᱷᱚᱜ ᱰᱟᱝᱨᱟ ᱦᱚᱛᱮᱛᱮ ᱟᱹᱰᱤ ᱡᱚᱛᱚᱱ ᱠᱟᱛᱮ ᱠᱚᱪᱟ ᱠᱩᱸᱫᱷᱤ ᱥᱮᱫ ᱥᱩᱛ ᱨᱮᱠᱤᱱ ᱟᱹᱛᱤᱧ ᱠᱚᱣᱟ᱾ ᱚᱱᱟ ᱫᱚ ᱛᱟᱦᱮᱸ ᱠᱟᱱᱟ ᱥᱚᱨᱦᱟᱭ ᱵᱚᱸᱜᱟ᱾ ᱵᱟᱹᱫᱽ ᱦᱳᱲᱳ ᱫᱚ ᱤᱨ ᱨᱟᱠᱟᱵ ᱜᱚᱫ ᱟᱠᱟᱱᱟ᱾ ᱥᱚᱠᱲᱟ ᱠᱚ ᱨᱮᱭᱟᱜ ᱨᱟᱣᱟᱞ ᱦᱳᱲᱳ ᱫᱚ ᱥᱟᱢᱟᱱᱚᱢ ᱨᱚᱝ ᱟᱠᱟᱱᱟ᱾ ᱵᱟᱹᱭᱦᱟᱹᱲ ᱫᱚ ᱦᱟᱹᱨᱭᱟᱹᱲ ᱜᱮ ᱨᱮᱦᱚᱸ ᱜᱮᱞᱮ ᱨᱮ ᱪᱟᱣᱞᱮ ᱫᱚ ᱥᱟᱹᱯᱨᱩᱢ ᱜᱚᱫ ᱟᱠᱟᱱᱟ᱾ ᱤᱨ ᱠᱷᱮᱛ ᱠᱚᱫᱚ ᱥᱤ ᱪᱟᱹᱴᱤᱡ ᱧᱮᱞᱚᱜ ᱠᱟᱱᱟ᱾ ᱡᱟᱹᱱᱤᱡ ᱪᱚᱝ ᱛᱩᱲᱤ, ᱜᱩᱸᱡᱟᱹ ᱪᱚᱝ ᱵᱮᱸᱜᱟᱲ, ᱢᱟᱹᱨᱤᱪ ᱮᱢᱟᱱ ᱠᱚ ᱨᱚᱦᱚᱭ ᱞᱟᱹᱜᱤᱫ᱾ ᱟᱫᱚᱢᱟᱜ ᱠᱷᱤᱞ ᱠᱷᱮᱛ ᱠᱚᱨᱮ ᱫᱚ ᱞᱟᱦᱟ ᱛᱮᱜᱮ ᱠᱚ ᱨᱚᱦᱚᱭ ᱵᱟᱲᱟ ᱟᱠᱟᱫᱟ᱾ ᱩᱱᱠᱩ ᱡᱚᱡᱚ ᱵᱩᱴᱟᱹ ᱠᱚᱣᱟᱜ ᱢᱟ ᱵᱟᱦᱟ ᱡᱟᱹᱞᱤ ᱮᱦᱚᱵ ᱜᱚᱫ ᱠᱟᱱᱟ᱾ ᱩᱱᱠᱩ ᱫᱚᱠᱚ ᱨᱚᱦᱚᱭ ᱟᱠᱟᱫᱟ ᱞᱩᱜᱽᱫᱤ ᱠᱚᱪᱟ ᱨᱮ᱾ ᱮᱱ ᱦᱤᱞᱳᱜ ᱫᱚ ᱩᱱᱠᱤᱱ ᱢᱟᱦᱨᱟ ᱞᱩᱜᱽᱫᱤ ᱠᱚᱪᱟ ᱨᱮ ᱰᱟᱝᱨᱟ ᱠᱤᱱ ᱤᱫᱤ ᱧᱟᱯᱟᱢ ᱟᱠᱟᱫ ᱠᱚᱣᱟ ᱟᱨ ᱠᱤᱱ ᱢᱮᱥᱟ ᱟᱠᱟᱫ ᱠᱚᱣᱟ᱾ ᱵᱟᱜᱟᱣ ᱵᱟᱜᱟᱣ ᱛᱮᱠᱤᱱ ᱟᱹᱛᱤᱧᱮᱫ ᱠᱚᱣᱟ᱾ ᱟᱹᱛᱤᱧ ᱟᱹᱛᱤᱧ ᱛᱮ ᱡᱚᱡᱚ ᱵᱩᱴᱟᱹ ᱠᱚᱣᱟᱜ ᱵᱮᱸᱜᱟᱲ ᱵᱟᱲᱜᱮ ᱥᱮᱫ ᱠᱤᱱ ᱠᱚᱭᱚᱜ ᱟᱜ ᱠᱟᱱᱟ᱾ ᱵᱮᱸᱜᱟᱲ ᱫᱚ ᱱᱮ ᱡᱟᱹᱞᱤ ᱵᱟᱦᱟᱜ ᱠᱟᱱ ᱨᱮᱦᱚᱸ ᱢᱟᱹᱨᱤᱪ ᱫᱚ ᱛᱩᱛᱩ ᱯᱮᱴᱮ ᱡᱚ ᱟᱠᱟᱱᱟ᱾ ᱟᱫᱚᱢ ᱫᱟᱨᱮ ᱨᱮᱫᱚ ᱪᱚᱴ ᱥᱮᱫ ᱠᱩᱴᱞᱟᱹ ᱠᱟᱛᱮ ᱡᱚ ᱟᱠᱟᱱᱟ, ᱜᱟᱫᱟᱨ ᱜᱮ ᱧᱮᱞᱚᱜ ᱠᱟᱱᱟ᱾ ᱵᱟᱲᱜᱮ ᱫᱚᱠᱚ ᱮᱴᱮᱫ ᱟᱠᱟᱫᱟ ᱰᱷᱮᱞᱟ ᱟᱨ ᱠᱩᱲᱤᱫ ᱨᱟᱢᱟ ᱡᱟᱹᱱᱩᱢ ᱛᱮ᱾ ᱮᱴᱮᱫ ᱫᱷᱟᱨᱮ ᱠᱷᱚᱱ ᱠᱤᱱ ᱠᱚᱭᱚᱜ ᱟᱜ ᱠᱟᱱᱟ᱾ ᱢᱟᱹᱨᱤᱪ ᱧᱮᱞ ᱛᱮᱫᱚ ᱠᱤᱱ ᱞᱟᱞᱦᱟᱣ ᱮᱱᱟ᱾ ᱵᱟᱥᱠᱮ ᱫᱟᱜ ᱢᱟᱹᱰᱤ ᱥᱟᱶ ᱡᱟᱦᱟᱸᱭ ᱱᱚᱝᱠᱟᱱ ᱢᱟᱹᱨᱤᱪ ᱢᱤᱫ ᱫᱷᱟᱣ ᱮ ᱡᱚᱢ ᱟᱠᱟᱫᱟ, ᱩᱱᱤ ᱫᱚ ᱵᱟᱝ ᱞᱟᱞᱦᱟᱣ ᱠᱟᱛᱮ ᱚᱦᱚᱭ ᱛᱟᱦᱮᱸ ᱠᱚᱜᱼᱟ᱾ ᱩᱱᱠᱤᱱ ᱢᱟ ᱫᱤᱱᱟᱹᱢ ᱜᱮ ᱵᱟᱥᱠᱮ ᱫᱟᱜ ᱢᱟᱹᱰᱤ ᱧᱩ ᱠᱟᱛᱮ ᱜᱮ ᱰᱟᱝᱨᱟ ᱠᱤᱱ ᱟᱲᱟᱜ ᱠᱚ᱾ ᱜᱚᱴᱟ ᱠᱮᱫᱟ ᱠᱤᱱ, ᱵᱟᱨᱭᱟ ᱜᱟᱱ ᱫᱚ ᱡᱟᱦᱟᱸ ᱞᱮᱠᱟ ᱠᱟᱛᱮ ᱠᱤᱱ ᱜᱚᱫ ᱟᱹᱛᱠᱤᱨᱟ᱾ ᱢᱮᱱᱠᱷᱟᱱ ᱧᱟᱢ ᱚᱪᱚ ᱞᱮᱱᱠᱷᱟᱱ ᱠᱤᱱ ᱫᱟᱞ ᱦᱚᱸᱠᱤᱱ ᱡᱚᱢ ᱫᱟᱲᱮᱭᱟᱜᱼᱟ᱾ ᱩᱱᱠᱩ ᱨᱮᱱ ᱢᱟᱨᱟᱝᱤᱡ ᱫᱚ ᱟᱹᱰᱤ ᱴᱷᱮᱱᱴᱟ ᱜᱮᱭᱟ, ᱵᱮᱡᱟᱭᱮ ᱫᱟᱫᱟᱞᱟ᱾ ᱦᱟᱱᱛᱮ ᱱᱟᱛᱮ ᱠᱚᱭᱚᱜ ᱵᱟᱲᱟ ᱠᱟᱛᱮᱫ ᱚᱠᱚᱭ ᱦᱚᱸ ᱵᱟᱹᱠᱤᱱ ᱧᱮᱞ ᱧᱟᱢᱮᱫ ᱠᱚᱣᱟ᱾ ᱱᱤᱭᱟᱹ ᱛᱟᱠ ᱨᱮᱜᱮ ᱠᱤᱱ ᱜᱚᱫᱟ ᱵᱟᱠᱷᱟᱱ᱾ ᱪᱮᱠᱟ ᱛᱮᱠᱤᱱ ᱜᱚᱫᱟ? ᱵᱟᱲᱜᱮ ᱨᱮᱭᱟᱜ ᱫᱩᱣᱟᱹᱨ ᱢᱟ ᱢᱤᱫ ᱵᱟᱨ ᱟᱞᱜᱟᱰᱟᱨ ᱚᱪᱚ ᱠᱟᱛᱮ ᱴᱟᱸᱰᱟ ᱯᱟᱨᱚᱢ ᱦᱩᱭᱩᱜ᱾ ᱟᱨ ᱡᱟᱦᱟᱸ ᱥᱟᱨᱮ ᱫᱩᱣᱟᱹᱨ ᱢᱮᱱᱟᱜ, ᱚᱱᱟ ᱠᱷᱚᱱ ᱮᱴᱟᱜ ᱥᱟᱨᱮ ᱢᱟᱹᱨᱤᱪ ᱠᱚᱫᱚ ᱫᱩᱣᱟᱹᱨ ᱦᱚᱨᱛᱮ ᱵᱚᱞᱚ ᱠᱟᱛᱮ ᱜᱚᱫ ᱞᱮᱠᱷᱟᱱ ᱟᱹᱰᱤ ᱜᱷᱟᱹᱲᱤᱡ ᱚᱠᱛᱚ ᱞᱟᱜᱟᱜᱼᱟ᱾ ᱚᱱᱟᱛᱮ ᱥᱟᱦᱚᱥ ᱦᱚᱸ ᱵᱟᱝ ᱦᱤᱡᱩᱜ ᱠᱟᱱ ᱛᱟᱹᱠᱤᱱᱟ᱾ ᱦᱮᱸ, ᱧᱮᱞ ᱧᱟᱢ ᱠᱮᱫᱟ ᱠᱤᱱ ᱢᱤᱫᱴᱟᱝ ᱦᱚᱨ᱾ ᱢᱟᱹᱨᱤᱪ ᱫᱟᱨᱮ ᱠᱚ ᱥᱟᱨᱮ ᱮᱴᱮᱫ ᱞᱟᱛᱟᱨ ᱚᱛ ᱡᱟᱯᱟᱜ ᱨᱮ ᱱᱟᱥᱮᱱᱟᱜ ᱯᱷᱟᱸᱠ ᱢᱮᱱᱟᱜᱼᱟ᱾ ᱚᱱᱟ ᱦᱚᱨᱛᱮ ᱦᱟᱨᱠᱷᱮᱛ ᱧᱚᱜ ᱠᱟᱛᱮ ᱛᱟᱵᱮᱨ ᱠᱟᱛᱮ ᱫᱚ ᱯᱟᱨᱚᱢ ᱜᱟᱱᱚᱜᱼᱟ᱾ ᱜᱚᱴᱟ ᱦᱚᱲᱢᱚ ᱵᱟᱝ ᱯᱟᱨᱚᱢ ᱠᱟᱛᱮ ᱰᱟᱸᱰᱟ ᱦᱟᱹᱵᱤᱡ ᱯᱟᱨᱚᱢ ᱞᱮᱱᱠᱷᱟᱱ ᱜᱮ ᱢᱟᱹᱨᱤᱪ ᱫᱟᱨᱮ ᱫᱚ ᱛᱤᱭᱳᱜᱚᱜᱼᱟ᱾ ᱜᱚᱴᱟ ᱠᱮᱫᱟ ᱠᱤᱱ, ᱵᱷᱚᱸᱫᱚᱲᱮ ᱛᱟᱵᱮᱨ ᱯᱟᱨᱚᱢᱚᱜᱼᱟ ᱰᱟᱸᱰᱟ ᱦᱟᱹᱵᱤᱡ ᱟᱨ ᱢᱤᱫ ᱜᱟᱸᱰᱟ ᱜᱟᱱᱮ ᱜᱚᱫ ᱞᱮᱱᱠᱷᱟᱱ ᱜᱮ ᱠᱟᱴᱟ ᱨᱮ ᱥᱟᱵ ᱠᱟᱛᱮᱭ ᱚᱨ ᱚᱰᱚᱠᱮᱭᱟ ᱡᱷᱚᱝᱜᱚᱞ᱾ ᱢᱤᱫ ᱜᱷᱟᱹᱲᱤᱡ ᱨᱮᱭᱟᱜ ᱠᱟᱹᱢᱤ᱾ ᱠᱟᱹᱢᱤ ᱞᱟᱦᱟ ᱟᱨ ᱢᱤᱫ ᱫᱷᱟᱣ ᱜᱚᱴᱟ ᱜᱮᱠᱤᱱ ᱠᱚᱭᱚᱜ ᱟᱹᱪᱩᱨ ᱠᱮᱫᱟ, ᱯᱟᱥᱮᱡ ᱡᱟᱦᱟᱸᱭ ᱥᱩᱨ ᱠᱚᱨᱮ ᱢᱮᱱᱟᱜ ᱠᱚ᱾ ᱟᱫᱚ ᱜᱚᱴᱟ ᱟᱠᱟᱫ ᱠᱤᱱ ᱞᱮᱠᱟᱛᱮ ᱵᱷᱚᱸᱫᱚᱨᱮ ᱛᱟᱵᱮᱨ ᱯᱟᱨᱚᱢᱚᱜ ᱠᱟᱱᱟ᱾ ᱡᱷᱚᱝᱜᱚᱞ ᱫᱚ ᱮᱴᱮᱫ ᱥᱩᱨ ᱨᱮ ᱛᱤᱸᱜᱩ ᱠᱟᱛᱮ ᱦᱚᱲᱮ ᱠᱚᱭᱚᱜ ᱮᱫ ᱠᱚᱣᱟ᱾ ᱰᱟᱸᱰᱟ ᱦᱟᱹᱵᱤᱡ ᱮ ᱯᱟᱨᱚᱢ ᱜᱚᱫ ᱟᱠᱟᱱᱟ᱾ ᱠᱩᱲᱤᱫ ᱨᱟᱢᱟ ᱞᱟᱴᱟ ᱛᱮ ᱮᱥᱮᱫ ᱢᱟᱨᱟᱝ ᱵᱩᱱᱩᱢ ᱫᱟᱱᱟᱝ ᱠᱷᱚᱱ ᱩᱱᱠᱩ ᱨᱮᱱ ᱴᱷᱮᱱᱴᱟ ᱫᱚ ᱜᱤᱨ ᱜᱤᱨᱮ ᱩᱰᱩᱠ ᱦᱤᱡᱩᱜ ᱠᱟᱱᱟ᱾ ᱧᱮᱞ ᱠᱟᱛᱮ ᱡᱷᱚᱝᱜᱚᱞ ᱫᱚ ᱵᱷᱚᱸᱫᱚᱲ ᱵᱟᱝ ᱞᱟᱹᱭ ᱠᱟᱛᱮ ᱜᱮᱭ ᱧᱤᱨ ᱥᱟᱦᱟᱭᱮᱱᱟ᱾ ᱴᱷᱮᱱᱴᱟ ᱫᱚ ᱥᱩᱜᱩᱢ ᱥᱩᱜᱩᱢ ᱦᱮᱡ ᱠᱟᱛᱮ ᱠᱟᱴᱟ ᱨᱮ ᱥᱟᱵ ᱠᱟᱛᱮ ᱵᱷᱚᱸᱫᱚᱨᱮ ᱚᱨ ᱩᱰᱩᱠᱮ ᱠᱟᱱᱟ᱾ ᱵᱷᱚᱸᱫᱚᱨ ᱫᱚ ᱩᱱᱫᱚ ᱵᱟᱨᱭᱟ ᱜᱮᱭ ᱜᱚᱫ ᱜᱚᱫ ᱟᱠᱟᱫᱟ᱾ ᱩᱱᱤ ᱦᱚᱸ ᱵᱟᱭ ᱵᱟᱰᱟᱭᱟ ᱡᱷᱚᱝᱜᱚᱞ ᱫᱚᱭ ᱧᱤᱨ ᱥᱟᱦᱟ ᱟᱠᱟᱱᱟ ᱢᱮᱱᱛᱮ᱾ ᱚᱱᱟᱛᱮ ᱚᱨᱮ ᱠᱟᱱ ᱛᱮᱫᱚᱭ ᱢᱮᱱᱮᱫᱟ, "ᱦᱟᱯᱮᱭᱟ, ᱟᱞᱚᱢ ᱚᱨᱮᱧᱟ, ᱟᱹᱣᱨᱤᱧ ᱜᱚᱫᱟ᱾ ᱜᱚᱫ ᱯᱩᱨᱟᱹᱣ ᱞᱮᱜᱮ, ᱮᱸᱰᱮᱠᱷᱟᱱ ᱟᱢ ᱫᱚ ᱵᱟᱹᱧ ᱮᱢᱟᱢᱟ ᱱᱟᱜ᱾" ᱴᱷᱮᱱᱴᱟ ᱫᱚ ᱛᱚᱜᱚᱡ ᱰᱟᱴᱟ ᱠᱟᱛᱮ ᱨᱟᱹᱜᱤ ᱟᱲᱟᱝ ᱛᱮᱜᱮᱭ ᱢᱮᱱ ᱠᱮᱫᱟ, "ᱵᱟᱢ ᱮᱢᱟᱹᱧᱟ ᱱᱟᱜ, ᱵᱟᱢ ᱮᱢᱟᱹᱧᱟ?" ᱟᱫᱚ ᱚᱨ ᱩᱰᱩᱠ ᱠᱟᱛᱮᱭ ᱛᱷᱟᱯᱟ ᱛᱷᱩᱯᱩ ᱠᱮᱫᱮᱭᱟ᱾ ᱵᱷᱟᱹᱜᱽ ᱛᱮ ᱰᱷᱮᱨ ᱵᱟᱭ ᱜᱚᱫ ᱟᱠᱟᱫ, ᱰᱷᱮᱨ ᱧᱚᱜ ᱜᱮᱭ ᱫᱟᱞ ᱠᱮᱭᱟ ᱡᱟᱹᱱᱤᱡ᱾ ᱤᱱᱟᱹ ᱛᱮᱜᱮ ᱵᱚᱛᱚᱨ ᱛᱮ ᱵᱷᱚᱸᱫᱚᱨᱟᱜ ᱠᱚᱲᱟᱢ ᱫᱷᱟᱠ ᱫᱷᱟᱠ ᱟᱨ ᱱᱟᱹᱰᱨᱤ ᱫᱚ ᱨᱚᱦᱚᱲ ᱜᱚᱫ ᱞᱮᱱ ᱛᱟᱭᱟ᱾ ᱡᱚᱝᱜᱚᱞ ᱫᱚ ᱩᱱ ᱛᱮᱫᱚ ᱟᱹᱰᱤ ᱯᱷᱟᱨᱟᱠ ᱛᱮ ᱰᱟᱝᱨᱟ ᱫᱚᱭ ᱤᱫᱤ ᱜᱚᱫ ᱟᱠᱟᱫ ᱠᱚᱣᱟ᱾ ᱵᱷᱚᱸᱫᱚᱨ ᱫᱚ ᱢᱮᱫ ᱫᱟᱜ ᱡᱚᱫ ᱡᱚᱫ ᱛᱮ ᱰᱟᱝᱨᱟᱭ ᱯᱤᱪᱷᱟᱹ ᱠᱮᱫ ᱠᱚᱣᱟ᱾ ᱱᱚᱣᱟ ᱜᱷᱚᱴᱚᱱᱟ ᱫᱚ ᱡᱚᱝᱜᱚᱞ ᱟᱨ ᱵᱷᱚᱸᱫᱚᱨ ᱵᱮᱜᱚᱨ ᱮᱴᱟᱜ ᱠᱚᱴᱷᱮᱱ ᱫᱚ ᱞᱟᱸᱫᱟ ᱞᱮᱠᱟᱱᱟᱜ ᱠᱟᱱ ᱜᱮᱭᱟ᱾ ᱢᱮᱱᱠᱷᱟᱱ ᱩᱱᱠᱤᱱ ᱫᱚ ᱱᱚᱣᱟ ᱛᱮᱜᱮ ᱠᱤᱱ ᱵᱟᱯᱟᱜ ᱮᱱᱟ᱾ ᱮᱱ ᱦᱤᱞᱳᱜ ᱠᱷᱚᱱ ᱫᱚ ᱨᱚᱲ ᱦᱚᱸ ᱵᱟᱹᱠᱤᱱ ᱨᱚᱲ ᱡᱚᱝᱟ᱾ ᱱᱩᱭᱮ ᱫᱳᱥᱮ ᱠᱷᱟᱱ ᱩᱱᱤ, ᱩᱱᱤ ᱫᱳᱥᱮᱭᱟᱭ ᱱᱩᱭ᱾ ᱵᱟᱨ ᱪᱟᱸᱫᱚ ᱜᱟᱱ ᱯᱟᱨᱚᱢᱮᱱ ᱛᱮᱜᱮ ᱵᱟᱯᱟᱜ ᱫᱚ ᱞᱚᱴᱚᱢᱮᱱ ᱛᱟᱹᱠᱤᱱᱟ ᱟᱡ ᱟᱡ ᱛᱮᱜᱮ᱾ ᱟᱨᱦᱚᱸ ᱠᱤᱱ ᱨᱚᱲ ᱡᱚᱝ ᱠᱟᱱᱟ᱾ ᱱᱚᱝᱠᱟ ᱟᱹᱰᱤ ᱫᱷᱟᱣ ᱜᱮ ᱦᱩᱭ ᱵᱟᱲᱟ ᱟᱠᱟᱱ ᱛᱟᱹᱠᱤᱱᱟ᱾ ᱱᱚᱣᱟ ᱜᱮᱠᱚ ᱢᱮᱛᱟᱜᱼᱟ ᱢᱟᱦᱨᱟ ᱨᱟᱹᱜᱤ᱾ ᱮᱱ ᱦᱤᱞᱳᱜᱟᱜ ᱜᱷᱚᱴᱚᱱᱟ ᱱᱤᱛᱚᱜ ᱛᱮᱫᱚ ᱟᱹᱠᱤᱱ ᱴᱷᱮᱱ ᱦᱚᱸ ᱞᱟᱸᱫᱟᱭ ᱞᱮᱠᱟᱱᱟᱜ ᱜᱮ᱾ ᱞᱟᱹᱭᱟᱠᱤᱱ ᱟᱨ ᱞᱟᱸᱫᱟᱭᱟᱠᱤᱱ᱾ ᱵᱟᱰᱟᱭ ᱫᱚ ᱮᱱᱦᱚᱸ ᱟᱹᱰᱤ ᱦᱚᱲ ᱜᱮ ᱟᱹᱣᱨᱤ ᱠᱚ ᱵᱟᱰᱟᱭᱟ᱾ ᱚᱠᱚᱭᱮ ᱞᱟᱹᱭ ᱵᱟᱲᱟᱭᱮᱫ ᱛᱮ? ᱩᱱᱤ ᱴᱷᱮᱱᱴᱟ ᱢᱟ ᱦᱚᱲ ᱥᱟᱶ ᱜᱮ ᱚᱱᱠᱟ ᱵᱟᱭ ᱢᱮᱥᱟᱜ᱾ ᱥᱟᱠᱨᱟᱛ ᱨᱮ ᱡᱩᱴᱮᱞ ᱦᱚᱸᱭ ᱦᱮᱡ ᱟᱠᱟᱱᱟ᱾ ᱟᱹᱰᱤ ᱥᱟᱺᱜᱤᱧ ᱨᱮᱭ ᱪᱟᱹᱠᱨᱤᱜᱼᱟ᱾ ᱯᱮ ᱯᱩᱱ ᱥᱮᱨᱢᱟ ᱛᱟᱭᱚᱢᱮ ᱦᱮᱡ ᱟᱠᱟᱱᱟ᱾ ᱦᱚᱞᱟ ᱜᱮ ᱯᱟᱨᱚᱢᱮᱱᱟ ᱥᱟᱠᱨᱟᱛ᱾ ᱛᱮᱦᱮᱧ ᱫᱚ ᱵᱮᱡᱷᱟ ᱠᱚ ᱛᱩᱧ ᱵᱟᱲᱟ ᱠᱟᱛᱮ ᱥᱤᱸᱜᱟᱹᱲ ᱵᱮᱲᱟ ᱠᱚᱲᱟ ᱠᱚ ᱠᱩᱞᱦᱤ ᱨᱮᱠᱚ ᱡᱟᱣᱨᱟ ᱟᱠᱟᱱ ᱛᱮ ᱦᱤᱱᱟᱹ ᱱᱤᱭᱟᱹ ᱠᱚ ᱜᱟᱞᱢᱟᱨᱟᱣ ᱮᱫᱟ᱾ ᱵᱮᱡᱷᱟ ᱛᱩᱧ ᱨᱮᱭᱟᱜ ᱠᱚ ᱚᱠᱛᱟ ᱠᱮᱫᱟ᱾ ᱤᱱᱟᱹ ᱠᱟᱛᱮ ᱡᱩᱴᱮᱞ ᱟᱭᱟᱜ ᱪᱟᱹᱠᱨᱤ ᱫᱤᱥᱚᱢ ᱨᱮᱭᱟᱜ ᱠᱟᱛᱷᱟ ᱠᱚ ᱦᱟᱸᱰᱮ ᱱᱟᱰᱮ ᱵᱟᱸᱰᱨᱤ ᱵᱟᱸᱰᱨᱤ ᱞᱟᱹᱭ ᱵᱟᱲᱟᱭᱮᱫᱟ᱾ ᱠᱚᱲᱟ ᱠᱚᱴᱷᱮᱱ ᱫᱚ ᱡᱚᱛᱚ ᱜᱮ ᱱᱚᱣᱟ ᱜᱮᱛᱮ ᱟᱹᱰᱤ ᱠᱚ ᱠᱩᱥᱤᱭᱟᱛᱟᱭ ᱠᱟᱱᱟ᱾ ᱟᱸᱡᱚᱢ ᱠᱟᱛᱮ ᱵᱟᱠᱚ ᱢᱚᱠᱚᱧᱚᱜ ᱠᱟᱱᱟ᱾ ᱡᱩᱴᱮᱞ ᱜᱮ ᱢᱤᱫ ᱫᱷᱟᱣ ᱠᱟᱛᱮ ᱫᱚᱭ ᱢᱮᱱᱟᱜ ᱠᱟᱱᱟ, "ᱟᱯᱮᱭᱟᱜ ᱠᱚᱦᱚᱧ ᱟᱸᱡᱚᱢ ᱞᱮᱜᱮ, ᱱᱤᱭᱟᱹ ᱯᱮ ᱯᱩᱱ ᱥᱮᱨᱢᱟ ᱛᱮ ᱪᱮᱫ ᱠᱚᱯᱮ ᱪᱮᱠᱟ ᱟᱠᱟᱫᱟ? ᱚᱱᱟ ᱠᱚᱫᱚ ᱤᱧ ᱴᱷᱮᱱ ᱦᱚᱸᱛᱚ ᱱᱟᱣᱟ ᱜᱮ ᱵᱟᱝ ᱥᱮ?" ᱡᱚᱝᱜᱚᱞ ᱫᱚ ᱟᱹᱠᱤᱱᱟᱜ ᱮᱱ ᱦᱤᱞᱳᱜᱟᱜ ᱜᱷᱚᱴᱚᱱᱟᱭ ᱞᱟᱹᱭ ᱠᱮᱫ ᱠᱷᱟᱱ ᱡᱩᱴᱮᱞ ᱢᱮᱥᱟ ᱡᱚᱛᱚ ᱠᱚᱜᱮ ᱟᱨ ᱢᱤᱫ ᱫᱷᱟᱣ ᱠᱷᱟᱜ ᱠᱷᱟᱜ ᱠᱚ ᱞᱟᱸᱫᱟ ᱟᱫᱟ᱾ ᱡᱩᱴᱮᱞ ᱫᱚᱭ ᱢᱮᱱ ᱩᱛᱟᱹᱨ ᱠᱮᱫᱟ, "ᱱᱚᱣᱟ ᱫᱚ ᱡᱩᱫᱤ ᱠᱟᱹᱦᱱᱤ ᱜᱮ ᱦᱩᱭ ᱠᱚᱜᱼᱟ, ᱮᱱᱦᱚᱸ ᱤᱧᱟᱹᱜ ᱥᱟᱱᱟᱢ ᱠᱟᱛᱷᱟ ᱡᱟᱦᱟᱸ ᱠᱚᱧ ᱞᱟᱹᱭ ᱠᱮᱫ ᱠᱷᱚᱱ ᱫᱚ ᱥᱚᱨᱮᱥ ᱩᱛᱟᱹᱨ ᱜᱮᱭᱟ᱾" ᱫᱤᱥᱟᱹ ᱠᱤᱫᱟᱹᱧ ᱩᱱᱠᱩ ᱯᱮ ᱜᱟᱛᱮ ᱠᱚᱣᱟᱜ ᱠᱟᱛᱷᱟ, ᱚᱱᱟ ᱛᱚ ᱡᱚᱛᱚ ᱜᱮᱯᱮ ᱵᱟᱰᱟᱭᱟ᱾ ᱠᱚᱲᱟ ᱠᱚᱠᱚ ᱢᱮᱱ ᱠᱮᱫᱟ, "ᱵᱟᱰᱟᱭ ᱨᱮᱦᱚᱸ ᱞᱮ ᱞᱟᱹᱭ ᱢᱮᱥᱮ᱾" ᱡᱩᱴᱮᱞ ᱞᱟᱹᱞᱟᱹᱭ ᱮᱦᱚᱵ ᱛᱮᱜᱮ ᱢᱚᱬᱮ ᱛᱩᱨᱩᱭ ᱜᱚᱴᱮᱱ ᱠᱚᱲᱟ ᱫᱚ ᱥᱤᱢ ᱛᱩᱯᱩᱫ ᱠᱷᱚᱱ ᱧᱩᱦᱩᱢ ᱧᱩᱦᱩᱢ ᱠᱚ ᱨᱩᱣᱟᱹᱲ ᱦᱮᱡ ᱮᱱᱟ᱾ ᱩᱱᱠᱩ ᱨᱮᱱ ᱵᱟᱨ ᱦᱚᱲ ᱫᱚ ᱡᱩᱴᱮᱞᱟᱜ ᱜᱟᱞᱢᱟᱨᱟᱣ ᱟᱸᱡᱚᱢ ᱠᱤᱱ ᱯᱟᱱᱛᱮᱭᱮᱱᱟ᱾ ᱥᱟᱨᱮᱡ ᱠᱚᱫᱚ ᱚᱲᱟᱜ ᱠᱷᱚᱱ ᱡᱟᱹᱱᱤᱡ ᱠᱚ ᱨᱩᱣᱟᱹᱲ ᱦᱤᱡᱩᱜᱼᱟ᱾ ᱩᱱᱠᱩ ᱨᱮᱱ ᱫᱚ ᱯᱟᱹᱦᱩᱲ ᱠᱚ ᱛᱟᱦᱮᱱᱟ᱾ ᱪᱚᱯᱮ ᱟᱨ ᱵᱟᱹᱨᱥᱟᱹ ᱫᱚ ᱮᱠᱮᱱ ᱛᱤ ᱛᱮᱠᱤᱱ ᱛᱟᱦᱮᱸ ᱠᱟᱱ ᱛᱮᱠᱤᱱ ᱯᱟᱱᱛᱮᱭᱮᱱᱟ᱾ ᱡᱩᱴᱮᱞᱟᱜ ᱠᱟᱛᱷᱟ ᱫᱚ ᱥᱟᱱᱟᱢ ᱠᱚᱲᱟ ᱠᱚᱜᱮ ᱟᱹᱰᱤ ᱠᱚ ᱠᱩᱥᱤᱭᱟᱛᱟᱭᱟ᱾ ᱞᱟᱹᱭ ᱦᱚᱸ ᱟᱹᱰᱤ ᱪᱷᱟᱴ ᱵᱟᱜᱟᱣ ᱠᱟᱛᱮᱭ ᱞᱟᱹᱭ ᱫᱟᱲᱮᱭᱟᱜᱼᱟ᱾ ᱩᱱᱠᱩ ᱴᱷᱮᱱ ᱠᱷᱚᱱ ᱴᱷᱟᱹᱣᱠᱟᱹ ᱠᱟᱛᱷᱟ ᱠᱚᱦᱚᱸ ᱟᱭᱟᱜ ᱢᱚᱪᱟᱛᱮ ᱞᱟᱹᱭ ᱫᱚ ᱥᱤᱵᱤᱞᱚᱜ ᱜᱮᱭᱟ᱾ ᱩᱱᱠᱩ ᱯᱮ ᱜᱟᱛᱮᱭᱟᱜ ᱠᱟᱛᱷᱟ ᱚᱠᱚᱭ ᱛᱤᱱᱟᱹᱜ ᱠᱚ ᱦᱤᱲᱤᱧ ᱫᱟᱲᱮ ᱟᱠᱟᱫᱟ, ᱚᱱᱟᱜᱮ ᱩᱱᱠᱩ ᱠᱚ ᱛᱩᱞᱟᱹ ᱡᱚᱠᱷᱟᱭᱮᱫ ᱛᱟᱠᱚᱣᱟ᱾ ᱯᱳᱭᱞᱳᱭᱤᱡ ᱫᱚᱭ ᱢᱮᱱ ᱠᱮᱫᱟ, "ᱪᱩᱞᱦᱟᱹ ᱨᱮ ᱯᱟᱞᱦᱟ ᱴᱷᱮᱠᱟᱣ ᱴᱷᱮᱠᱟᱣ ᱛᱮ ᱢᱤᱫ ᱫᱤᱱ ᱦᱤᱲᱤᱧ ᱠᱟᱛᱮ 10 ᱴᱟᱠᱟ ᱨᱮᱭᱟᱜ ᱞᱳᱰ ᱜᱤᱧ ᱴᱷᱮᱠᱟᱣ ᱥᱟᱞᱟᱜ ᱠᱮᱫᱟ᱾" ᱫᱚᱥᱟᱨᱤᱡ ᱜᱟᱛᱮ, "ᱵᱟᱰᱟᱭ ᱜᱮᱭᱟᱵᱚᱱ ᱵᱷᱟᱫᱚᱨ ᱵᱚᱸᱜᱟ ᱯᱳᱭᱞᱳ ᱧᱤᱫᱟᱹ ᱥᱮᱡ ᱠᱟᱰᱟ ᱪᱮᱫ ᱞᱮᱠᱟ ᱠᱚ ᱟᱹᱛᱤᱧᱟ᱾ ᱟᱞᱮ ᱦᱩᱰᱤᱧᱤᱡ ᱫᱚ ᱟᱹᱭᱩᱵ ᱥᱮᱡ ᱠᱟᱰᱟᱭ ᱟᱲᱟᱜ ᱤᱫᱤ ᱠᱤᱱᱟ, ᱤᱧ ᱫᱚ ᱠᱮᱫᱳᱜ ᱠᱟᱛᱮᱧ ᱯᱟᱹᱨᱤ ᱠᱟᱭᱟ᱾ ᱛᱟᱞᱟ ᱧᱤᱫᱟᱹᱭᱮᱱᱟ, ᱠᱟᱰᱟ ᱫᱩᱧ ᱟᱹᱜᱩ ᱠᱤᱱᱟ ᱚᱲᱟᱜ ᱛᱮ᱾ ᱠᱟᱰᱟ ᱛᱚᱞ ᱵᱟᱲᱟ ᱠᱟᱛᱮ ᱯᱟᱨᱠᱚᱢ ᱞᱟᱛᱟᱨ ᱨᱮ ᱦᱟᱯᱟ ᱫᱚᱦᱚ ᱠᱟᱛᱮ ᱤᱧ ᱫᱩᱧ ᱜᱤᱛᱤᱡᱼᱟ ᱯᱟᱨᱠᱚᱢ ᱨᱮ᱾ ᱢᱤᱫ ᱫᱤᱱ ᱫᱚ ᱦᱤᱲᱤᱧ ᱠᱟᱛᱮ ᱦᱟᱯᱟ ᱜᱤᱧ ᱜᱤᱛᱤᱡ ᱟᱠᱟᱫᱟ ᱯᱟᱨᱠᱚᱢ ᱨᱮ, ᱟᱨ ᱤᱧ ᱠᱷᱟᱱ ᱯᱟᱨᱠᱚᱢ ᱞᱟᱛᱟᱨ ᱨᱮᱜᱤᱧ ᱥᱮᱛᱟᱜ ᱠᱮᱫᱟ᱾" ᱛᱮᱥᱟᱨᱤᱡ ᱜᱟᱛᱮ, "ᱫᱩᱨ, ᱟᱵᱮᱱᱟᱜ ᱫᱚ ᱪᱮᱫ ᱦᱤᱲᱤᱧ? ᱤᱧᱟᱹᱜ ᱵᱮᱱ ᱟᱸᱡᱚᱢ ᱞᱮᱠᱷᱟᱱ, ᱤᱧ ᱢᱟ ᱢᱤᱫ ᱫᱤᱱ ᱛᱩᱯᱩᱱ ᱥᱮᱱ ᱠᱟᱛᱮ ᱛᱩᱯᱩᱱ ᱢᱮᱱᱛᱮᱧ ᱰᱩᱵᱩᱡ ᱮᱱ, ᱟᱫᱚ ᱨᱟᱠᱟᱵ ᱫᱩᱧ ᱦᱤᱲᱤᱧ ᱟᱠᱟᱫ᱾" ᱱᱚᱣᱟ ᱜᱮ ᱯᱮ ᱜᱟᱛᱮᱭᱟᱜ ᱦᱤᱲᱤᱧ ᱨᱮᱭᱟᱜ ᱠᱟᱛᱷᱟ ᱛᱟᱠᱚ ᱫᱚ᱾ ᱟᱸᱡᱚᱢ ᱠᱟᱛᱮ ᱥᱟᱱᱟᱢ ᱠᱚᱜᱮ ᱠᱷᱟᱜ ᱠᱷᱟᱜ ᱠᱚ ᱞᱟᱸᱫᱟ ᱵᱟᱲᱟ ᱠᱮᱫᱟ᱾ ᱵᱷᱚᱸᱫᱚᱲ ᱫᱚᱭ ᱢᱮᱱ ᱠᱮᱫᱟ, ᱱᱚᱣᱟ ᱦᱚᱸ ᱜᱚᱯᱯᱚᱭᱟ?" ᱞᱟᱛᱟᱨ ᱠᱩᱞᱦᱤ ᱥᱮᱫ ᱠᱮᱫᱳᱜᱚᱜ ᱨᱮᱭᱟᱜ ᱦᱚᱦᱚ ᱟᱸᱡᱚᱢ ᱮᱱᱟ᱾ ᱚᱠᱚᱭ ᱪᱚᱝ ᱮ ᱢᱮᱱ ᱠᱮᱫᱟ, "ᱪᱚᱯᱮ ᱵᱟᱹᱦᱩᱭ ᱦᱚᱦᱚᱭᱮᱫᱟ!" ᱪᱚᱯᱮ ᱫᱚᱭ ᱫᱷᱟᱠ ᱜᱚᱫ ᱮᱱᱟ᱾ ᱫᱤᱥᱟᱹ ᱜᱚᱫ ᱠᱮᱫᱟᱭ, ᱵᱟᱹᱦᱩ ᱢᱟ ᱰᱟᱠᱛᱟᱨ ᱚᱲᱟᱜ ᱨᱮᱭ ᱫᱩᱲᱩᱵ ᱦᱚᱴᱚ ᱟᱠᱟᱫᱮ᱾ ᱟᱡ ᱫᱚ ᱦᱤᱲᱤᱧ ᱠᱟᱛᱮ ᱥᱤᱢ ᱛᱩᱯᱩᱫ ᱦᱚᱲ ᱥᱟᱝ ᱮ ᱨᱩᱣᱟᱹᱲ ᱦᱮᱡ ᱟᱠᱟᱱᱟ᱾ ᱟᱹᱠᱤᱱ ᱰᱟᱠᱛᱟᱨ ᱚᱲᱟᱜ ᱪᱟᱞᱟᱜ ᱫᱚ ᱰᱟᱠᱛᱟᱨ ᱮᱱᱮ ᱜᱮ ᱨᱩᱜᱤ ᱧᱮᱞᱮ ᱩᱰᱩᱠ ᱟᱠᱟᱱᱟ᱾ ᱨᱩᱣᱟᱹᱲ ᱛᱮ ᱛᱟᱞᱟ ᱜᱷᱚᱱᱴᱟ ᱞᱮᱠᱟ ᱫᱚ ᱞᱟᱜᱟᱣ ᱫᱟᱲᱮᱭᱟᱭᱟ ᱵᱟᱝᱢᱟ᱾ ᱤᱱᱟᱹ ᱥᱩᱨ ᱧᱚᱜ ᱨᱮᱜᱮ ᱥᱤᱢ ᱠᱚ ᱛᱩᱯᱩᱫ ᱠᱚᱣᱟ᱾ ᱪᱚᱯᱮ ᱫᱚ ᱵᱟᱹᱦᱩ ᱫᱩᱲᱩᱵ ᱦᱚᱴᱚ ᱠᱟᱛᱮ ᱥᱤᱢ ᱛᱩᱯᱩᱫ ᱴᱷᱮᱱᱮ ᱥᱮᱱ ᱦᱟᱛᱟᱲ ᱮᱱᱟ, ᱰᱟᱠᱛᱟᱨ ᱟᱹᱣᱨᱤ ᱨᱩᱣᱟᱹᱲ ᱦᱟᱹᱵᱤᱡ᱾ ᱚᱸᱰᱮ ᱥᱮᱱ ᱠᱟᱛᱮ ᱜᱟᱛᱮ ᱠᱚ ᱥᱟᱝ ᱮ ᱧᱟᱯᱟᱢ ᱮᱱ ᱠᱷᱟᱱ ᱥᱤᱢ ᱛᱩᱯᱩᱫ ᱨᱮᱭᱟᱜ ᱨᱟᱹᱥᱠᱟᱹ ᱛᱷᱩᱛᱤ ᱛᱮ ᱵᱟᱹᱦᱩᱭ ᱫᱩᱲᱩᱵ ᱦᱚᱴᱚ ᱟᱠᱟᱫᱮ ᱛᱮᱭ ᱦᱤᱲᱤᱧ ᱩᱛᱟᱹᱨ ᱠᱮᱫᱟ ᱟᱨ ᱩᱱᱠᱩ ᱥᱟᱝᱜᱮ ᱜᱟᱞᱮ ᱜᱚᱞᱚᱭ ᱨᱩᱣᱟᱹᱲ ᱦᱮᱡ ᱟᱠᱟᱱᱟ᱾ ᱰᱚᱯᱚᱰᱮ ᱵᱟᱲᱟ ᱠᱟᱛᱮ ᱵᱟᱨᱭᱟ ᱯᱮᱭᱟ ᱠᱚᱲᱟ ᱰᱟᱠᱛᱟᱨ ᱴᱷᱮᱱ ᱵᱟᱹᱦᱩ ᱯᱟᱸᱡᱟ ᱠᱚ ᱪᱟᱞᱟᱣ ᱮᱱᱟ᱾ ᱩᱱᱜᱮ ᱵᱟᱹᱦᱩ ᱫᱚᱠᱚ ᱧᱟᱢ ᱠᱮᱫᱮᱭᱟ ᱟᱡ ᱦᱟᱛᱚᱢ ᱚᱲᱟᱜ ᱨᱮ᱾ ᱵᱟᱝᱢᱟ ᱧᱩᱦᱩᱢ ᱧᱩᱦᱩᱢ ᱵᱚᱛᱚᱨ ᱥᱟᱛᱟᱞᱟ ᱩᱱᱤ ᱦᱚᱸ ᱚᱸᱰᱮᱭ ᱥᱮᱱ ᱟᱠᱟᱱᱟ᱾ ᱵᱟᱹᱦᱩᱭ ᱧᱟᱢᱮᱱ ᱛᱮ ᱵᱷᱟᱵᱽᱱᱟ ᱨᱮᱭᱟᱜ ᱚᱠᱟ ᱜᱷᱚᱴᱚᱱᱟ ᱦᱩᱭᱩᱜ ᱠᱟᱱ ᱛᱟᱦᱮᱸᱫ, ᱚᱱᱟ ᱫᱚ ᱞᱟᱸᱫᱟᱣᱟᱜ ᱨᱮ ᱛᱚᱸᱜᱮᱭᱮᱱᱟ᱾ ᱯᱮ ᱜᱟᱛᱮᱭᱟᱜ ᱦᱤᱲᱤᱧ ᱠᱟᱹᱦᱱᱤ ᱠᱷᱚᱱ ᱫᱚ ᱯᱮ ᱜᱟᱛᱮᱭᱟᱜ ᱵᱤᱱ ᱦᱤᱲᱤᱧ ᱠᱟᱛᱷᱟ ᱜᱮ ᱟᱹᱰᱤ ᱥᱚᱨᱮᱥ ᱟᱠᱟᱱᱟ᱾ ᱯᱮ ᱜᱟᱛᱮ ᱫᱚ ᱡᱷᱚᱝᱜᱚᱞ, ᱵᱷᱚᱸᱫᱚᱨ ᱟᱨ ᱪᱚᱯᱮ ᱦᱩᱭ ᱞᱮᱱ ᱠᱷᱟᱱ ᱜᱮ ᱵᱷᱟᱜᱮᱜᱼᱟ᱾ ᱡᱚᱦᱟᱨ᱾